ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱢᱮᱱᱫᱚ ᱪᱟᱞᱟᱣᱮᱱ ᱦᱚᱞᱟ ᱡᱟᱦᱟᱸ ᱞᱮᱠᱟ ᱪᱤᱛᱟᱹᱨ ᱵᱚᱱ ᱧᱮᱞ ᱞᱮᱫ ᱛᱟᱦᱮᱱ ᱢᱤᱫ ᱰᱤᱰᱤ ᱱᱤᱭᱩᱡᱽ ᱪᱮᱱᱮᱞ ᱨᱮ ᱥᱟᱱᱛᱟᱲᱤ ᱯᱟᱹᱨᱥᱤ ᱛᱮ, ᱢᱮᱱᱫᱚ ᱥᱟᱱᱛᱟᱲᱤ ᱵᱷᱟᱥᱟ ᱛᱮ ᱛᱮᱦᱮᱧ ᱱᱤᱭᱩᱡᱽ ᱯᱨᱚᱥᱟᱨ ᱞᱟᱹᱜᱤᱫ ᱛᱮ, ᱛᱟᱠᱤ ᱱᱚᱣᱟ ᱱᱤᱭᱩᱡᱽ ᱡᱩᱫᱤ ᱥᱟᱱᱛᱟᱲᱤ ᱯᱟᱹᱨᱥᱤ ᱛᱮ ᱯᱟᱥᱱᱟᱜᱼᱟ, ᱛᱟᱠᱤ ᱳᱰᱤᱥᱟ, ᱢᱚᱭᱩᱨᱵᱷᱚᱸᱡᱽ, ᱡᱟᱦᱟᱸ ᱛᱤᱱᱟᱹᱜ ᱜᱮ ᱢᱮᱱᱟᱜᱼᱟ ᱳᱰᱤᱥᱟ ᱨᱮ, ᱡᱟᱦᱟᱸ ᱞᱮᱠᱟ ᱠᱮᱣᱡᱷᱚᱨ ᱢᱮᱱᱟᱜ ᱟᱠᱟᱫᱟ, ᱚᱱᱠᱟᱜᱮ ᱰᱷᱮᱝᱠᱟᱱᱟᱲ, ᱟᱭᱢᱟ ᱡᱟᱦᱟᱸ ᱛᱤᱱᱟᱹᱜ ᱴᱚᱴᱷᱟ ᱜᱮ ᱢᱮᱱᱟᱜ ᱟᱠᱟᱫᱟ, ᱥᱟᱶᱛᱮ ᱳᱭᱮᱥᱴ ᱵᱮᱝᱜᱚᱞ, ᱡᱷᱟᱲᱠᱷᱚᱸᱰ, ᱟᱥᱟᱢ ᱥᱟᱞᱟᱜ ᱛᱮ ᱤᱱᱰᱤᱭᱟ ᱵᱟᱦᱨᱮ ᱨᱮ ᱡᱟᱦᱟᱸ ᱛᱤᱱᱟᱹᱜ ᱜᱮ ᱢᱮᱱᱟᱜᱼᱟ, ᱡᱟᱦᱟᱸ ᱞᱮᱠᱟ ᱱᱮᱯᱟᱞ, ᱵᱟᱝᱞᱟᱫᱮᱥ, ᱵᱷᱩᱴᱟᱱ ᱠᱚᱨᱮ ᱡᱟᱦᱟᱸ ᱨᱮ ᱟᱹᱫᱤᱵᱟᱹᱥᱤ ᱠᱚ ᱛᱟᱦᱮᱱ ᱠᱟᱱᱟ ᱵᱷᱟᱨᱚᱛ ᱡᱟᱠᱟᱛ ᱨᱮ, ᱥᱟᱱᱟᱢ ᱦᱚᱲ ᱴᱷᱮᱱ ᱟᱹᱫᱤᱢ ᱠᱚᱣᱟᱜ ᱥᱟᱸᱫᱮᱥ ᱥᱮ ᱟᱹᱫᱤᱢ ᱠᱚᱣᱟᱜ ᱠᱷᱚᱵᱚᱨ ᱩᱱᱠᱩ ᱴᱷᱮᱱ ᱫᱷᱟᱹᱨᱤᱡ ᱥᱮᱴᱮᱨ ᱫᱟᱲᱮᱭᱟᱜᱼᱟ᱾ ᱱᱚᱣᱟ ᱟᱹᱰᱤ ᱥᱩᱜᱩᱲ ᱨᱮᱱᱟᱜ ᱠᱟᱹᱢᱤ ᱦᱚᱨᱟ ᱞᱮᱛᱟᱲ ᱛᱚᱸᱜᱮ ᱞᱮᱱ ᱛᱟᱦᱮᱸᱫ ᱟᱨ ᱱᱤᱛᱚᱜ ᱱᱚᱣᱟ ᱦᱩᱭᱮᱱᱟ᱾ ᱟᱨ ᱮᱱᱦᱚᱸ ᱢᱤᱫᱴᱟᱝ ᱱᱚᱰᱮ ᱦᱤᱫᱤᱡ ᱱᱚᱣᱟ ᱦᱤᱡᱩᱜᱚᱜ ᱠᱟᱱᱟ, ᱡᱟᱦᱟᱸ ᱞᱮᱠᱟ ᱰᱤᱰᱤ ᱱᱤᱭᱩᱡᱽ ᱨᱮ ᱡᱟᱦᱟᱸ ᱞᱮᱠᱟ ᱥᱟᱱᱛᱟᱲᱤ ᱯᱟᱹᱨᱥᱤ ᱨᱮᱱᱟᱜ ᱡᱟᱦᱟᱸ ᱱᱤᱭᱩᱡᱽ ᱯᱟᱥᱱᱟᱣ ᱨᱮᱱᱟᱜ ᱛᱟᱦᱮᱸ ᱠᱟᱱᱟ, ᱮᱱᱠᱷᱟᱱ ᱚᱱᱟ ᱫᱚ ᱫᱤᱱᱟᱹᱢ ᱦᱤᱞᱳᱜᱟᱜ ᱛᱟᱦᱮᱸ ᱠᱟᱱᱟ᱾ ᱮᱱᱠᱷᱟᱱ ᱱᱚᱣᱟ ᱱᱚᱰᱮ ᱵᱟᱝᱜᱮ ᱴᱷᱤᱠᱟᱹ ᱧᱟᱢᱚᱜᱚᱜ ᱠᱟᱱᱟ, ᱱᱚᱣᱟ ᱪᱮᱫᱟᱜ ᱫᱤᱱᱟᱹᱢ ᱦᱤᱞᱳᱜ ᱵᱟᱝᱜᱮ ᱦᱩᱭᱩᱜᱚᱜ ᱠᱟᱱᱟ, ᱪᱮᱫᱟᱜ ᱥᱟᱯᱛᱟᱦᱤᱠ ᱱᱤᱛᱚᱜ ᱠᱚ ᱠᱚᱨᱟᱣ ᱟᱠᱟᱫᱼᱟ, ᱱᱚᱣᱟ ᱤᱫᱤ ᱠᱟᱛᱮ ᱛᱮ ᱜᱟᱹᱦᱤᱨ ᱵᱚᱱ ᱜᱟᱯᱟᱞᱢᱟᱨᱟᱜᱼᱟ᱾ ᱟᱨ ᱱᱤᱛᱚᱜ ᱦᱩᱰᱤᱧ ᱫᱷᱟᱨᱟ ᱵᱚᱱ ᱟᱸᱡᱚᱢᱟ, ᱡᱟᱦᱟᱸ ᱞᱮᱠᱟ ᱨᱟᱥᱴᱨᱚᱯᱚᱛᱤ ᱢᱮᱰᱟᱢ ᱛᱤᱠᱤᱱ ᱛᱮᱦᱮᱧ ᱰᱤᱰᱤ ᱱᱤᱭᱩᱡᱽ ᱨᱮ ᱡᱟᱦᱟᱸ ᱞᱮᱠᱟ ᱯᱟᱥᱱᱟᱣ ᱟᱠᱟᱱᱟ, ᱚᱱᱟ ᱛᱟᱭᱚᱢ ᱚᱠᱟ ᱞᱮᱠᱟ ᱠᱤᱱ ᱨᱟᱹᱥᱠᱟᱹ ᱠᱤᱱ ᱟᱴᱠᱟᱨ ᱟᱠᱟᱫᱟ ᱟᱨ ᱩᱱᱠᱤᱱ ᱚᱠᱟ ᱞᱮᱠᱟ ᱠᱤᱱ ᱥᱟᱨᱦᱟᱣ ᱟᱠᱟᱫ ᱠᱤᱱᱟ ᱰᱤᱰᱤ ᱱᱤᱭᱩᱡᱽ ᱨᱮ, ᱪᱮᱫ ᱞᱮᱠᱟ ᱠᱤᱱ ᱥᱟᱨᱦᱟᱣ ᱟᱠᱟᱫ ᱠᱤᱱᱟ ᱰᱤᱰᱤ ᱱᱤᱭᱩᱡᱽ ᱨᱮᱱᱟᱜ ᱠᱟᱹᱢᱤᱭᱟᱹ ᱥᱟᱶ ᱥᱟᱶᱛᱮ ᱡᱟᱦᱟᱸᱭ ᱜᱮ ᱚᱱᱟ ᱵᱤᱵᱷᱟᱜᱽ ᱨᱮ ᱢᱮᱱᱟᱜ ᱟᱠᱟᱫ ᱠᱚ, ᱩᱱᱠᱩ ᱚᱠᱟ ᱞᱮᱠᱟ ᱠᱤᱱ ᱥᱟᱨᱦᱟᱣ ᱟᱠᱟᱫ ᱠᱚᱣᱟ ᱟᱨ ᱪᱮᱫ ᱠᱤᱱ ᱢᱮᱱ ᱟᱠᱟᱫ, ᱚᱱᱟ ᱵᱚᱱ ᱟᱸᱡᱚᱢᱟ᱾ बहुत खुशी की बात है कि संथाली लैंग्वेज में आज दूरदर्शन के माध्यम से समाचार प्रसारित हुआ है और इसी के वजह से जो संथाली लैंग्वेज के लोग दूसरे लैंग्वेज या हिंदी या इंग्लिश या दूसरे लैंग्वेज समझ में नहीं आता था, नहीं समझ पाते थे, उन लोगों के लिए बहुत लाभकारी होगा। बहुत कुछ है कि देश दुनिया का खबर उन्होंने जान पाएंगे, देख पाएंगे, सुन पाएंगे। केवल देश नहीं, विदेशों में बहुत संथाली लोग रहते हैं, बांग्लादेश में रहते हैं, नेपाल में रहते हैं, बहुत स्टेट में रहते हैं, और उसी लोग भी ये संथाली लैंग्वेज दूरदर्शन का समाचार सुन के देश विदेश के खबर और जान पाएंगे और खुश होंगे। बहुत धन्यवाद। इसीलिए मैं I&B department को, दूरदर्शन को बहुत बहुत धन्यवाद देती हूँ। ᱵᱚᱱ ᱟᱸᱡᱚᱢ ᱠᱮᱜᱼᱟ ᱨᱟᱥᱴᱨᱚᱯᱚᱛᱤ ᱢᱮᱰᱟᱢ ᱛᱤᱠᱤᱱ ᱡᱟᱦᱟᱸ ᱞᱮᱠᱟᱱᱟᱜ ᱠᱟᱛᱷᱟ ᱠᱤᱱ ᱨᱚᱲ ᱠᱟᱱ ᱛᱟᱦᱮᱸᱱ, ᱛᱮᱦᱮᱧ ᱟᱹᱫᱤᱢ ᱠᱚ ᱴᱷᱮᱱ ᱡᱟᱦᱟᱸᱭ ᱚᱞᱚᱜ ᱯᱟᱲᱦᱟᱣ ᱢᱮᱱᱫᱚ ᱮᱴᱟᱜ ᱯᱟᱹᱨᱥᱤ ᱛᱮ ᱵᱟᱝ ᱠᱚ ᱵᱩᱡᱷᱟᱹᱜᱼᱟ, ᱢᱮᱱᱫᱚ ᱩᱰᱤᱭᱟᱹ, ᱛᱮᱦᱮᱧ ᱦᱤᱱᱫᱤ, ᱤᱝᱞᱤᱥ ᱡᱟᱦᱟᱸ ᱵᱟᱝᱵᱚᱱ ᱵᱩᱡᱷᱟᱹᱣ ᱫᱟᱲᱮᱭᱟᱜᱼᱟ, ᱤᱧ ᱫᱚ ᱥᱟᱱᱛᱟᱲᱤ ᱯᱟᱹᱨᱥᱤ ᱛᱮᱦᱚᱸ ᱛᱮᱦᱮᱧ ᱡᱩᱫᱤ ᱱᱤᱭᱩᱡᱽ ᱯᱨᱚᱥᱟᱨᱚᱜᱼᱟ, ᱟᱠᱚ ᱴᱷᱮᱱ ᱜᱟᱹᱦᱤᱨ ᱠᱷᱚᱱ ᱜᱟᱹᱦᱤᱨ ᱪᱮ ᱱᱟᱯᱟᱭ ᱠᱷᱚᱱ ᱱᱟᱯᱟᱭ ᱥᱟᱸᱫᱮᱥ ᱟᱠᱚ ᱴᱷᱮᱱ ᱥᱮᱴᱮᱨ ᱫᱟᱲᱮᱭᱟᱜᱼᱟ᱾ ᱥᱟᱱᱟᱢ ᱞᱮᱠᱟᱱᱟᱜ ᱡᱤᱱᱤᱥ ᱠᱚ ᱟᱹᱭᱠᱟᱹᱣ ᱧᱟᱢ ᱫᱟᱲᱮᱭᱟᱜᱼᱟ, ᱵᱩᱡᱷᱟᱹᱣ ᱧᱟᱢ ᱫᱟᱲᱮᱭᱟᱜᱼᱟ ᱟᱨ ᱠᱚ ᱴᱷᱤᱠᱟᱹ ᱧᱟᱢ ᱫᱟᱲᱮᱭᱟᱜᱼᱟ᱾ ᱚᱱᱠᱟᱜᱮ ᱫᱮᱞᱟ ᱟᱵᱚ ᱥᱟᱞᱟᱜ ᱱᱤᱛᱚᱜ ᱯᱷᱳᱱ ᱞᱟᱭᱤᱱ ᱨᱮ ᱡᱚᱯᱲᱟᱣ ᱢᱮᱱᱟᱭᱟ ᱦᱮᱢᱚᱱᱛᱚ ᱠᱩᱢᱟᱨ ᱥᱚᱨᱮᱱ ᱜᱚᱢᱠᱮ ᱛᱤᱠᱤᱱ, ᱢᱮᱱᱫᱚ ᱳᱰᱤᱥᱟ ᱨᱮᱱᱟᱝ ᱡᱟᱦᱟᱸ ᱨᱟᱡᱽᱫᱷᱟᱱᱤ ᱨᱟᱡᱽᱜᱟᱲ ᱨᱮ ᱡᱟᱦᱟᱸ ᱢᱮᱱᱟᱜ ᱟᱠᱟᱫᱟ ᱟᱥᱮᱠᱟ ᱵᱨᱟᱧᱪ ᱚᱯᱷᱤᱥ ᱨᱤᱱᱤᱡ ᱯᱨᱮᱥᱤᱰᱮᱱᱴ ᱜᱚᱢᱠᱮ, ᱩᱱᱠᱤᱱ ᱥᱟᱞᱟᱜ ᱵᱚᱱ ᱨᱚᱯᱚᱲᱟ᱾ ᱰᱤᱰᱤ ᱱᱤᱭᱩᱡᱽ ᱡᱟᱦᱟᱸ ᱞᱮᱠᱟ ᱢᱮᱱᱟᱜ ᱟᱠᱟᱫᱟ, ᱚᱸᱰᱮ ᱪᱮᱫ ᱞᱮᱠᱟᱱᱟᱜ ᱵᱟᱨᱛᱟ ᱪᱮ ᱪᱮᱫ ᱞᱮᱠᱟᱱᱟᱜ ᱥᱟᱸᱫᱮᱥ ᱛᱟᱦᱮᱸ ᱠᱟᱱᱟ ᱟᱨ ᱪᱮᱫ ᱞᱮᱠᱟᱱᱟᱜ ᱠᱟᱛᱷᱟ ᱦᱩᱭ ᱠᱟᱱ ᱛᱟᱦᱮᱸ, ᱱᱚᱣᱟ ᱠᱚ ᱤᱫᱤ ᱟᱹᱠᱤᱱ ᱥᱟᱶ ᱥᱤᱫᱷᱟᱹ ᱵᱚᱱ ᱨᱚᱯᱚᱲᱟ᱾ ᱟᱪᱪᱷᱟ, ᱟᱹᱞᱤᱧ ᱫᱚ ᱱᱟᱦᱟᱜ ᱦᱮᱢᱚᱱᱛᱚ ᱠᱩᱢᱟᱨ ᱥᱚᱨᱮᱱ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱷᱩᱵᱽᱱᱮᱥᱚᱨ ᱥᱟᱠᱷᱟ ᱨᱤᱱ ᱯᱟᱨᱥᱮᱛ ᱠᱟᱱᱟᱞᱤᱧ᱾ ᱟᱭᱢᱟ ᱥᱟᱨᱦᱟᱣ, ᱦᱮᱢᱚᱱᱛᱚ ᱠᱩᱢᱟᱨ ᱥᱚᱨᱮᱱ ᱜᱚᱢᱠᱮ, ᱟᱹᱵᱤᱱ ᱡᱮᱦᱮᱛᱩ ᱟᱥᱮᱠᱟ ᱨᱤᱱᱤᱡ ᱯᱨᱮᱥᱤᱰᱮᱱᱴ ᱦᱚᱸ ᱠᱟᱱᱟ ᱵᱤᱱ, ᱚᱱᱟᱛᱮ ᱟᱵᱚ ᱥᱟᱞᱟᱜ ᱱᱤᱛᱚᱜ ᱯᱷᱳᱱ ᱞᱟᱭᱤᱱ ᱨᱮ ᱡᱚᱯᱲᱟᱣ ᱢᱮᱱᱟᱜ ᱠᱤᱱᱟ᱾ ᱥᱤᱫᱷᱟᱹ ᱩᱱᱠᱤᱱ ᱥᱟᱞᱟᱜ ᱢᱤᱫ ᱠᱟᱛᱷᱟ ᱵᱚᱱ ᱦᱟᱛᱟᱣᱟ᱾ ᱡᱟᱦᱟᱸ ᱞᱮᱠᱟ ᱴᱮᱞᱤᱵᱷᱤᱡᱚᱱ ᱡᱟᱦᱟᱸ ᱵᱚᱱ ᱧᱮᱞ ᱠᱟᱫᱟ, ᱰᱤᱰᱤ ᱪᱮᱱᱮᱞ ᱨᱮ ᱥᱟᱱᱛᱟᱲᱤ ᱵᱨᱚᱰᱠᱟᱥᱴᱚᱜ ᱠᱟᱱᱟ ᱱᱤᱛᱚᱜ, ᱡᱟᱦᱟᱸ ᱞᱮᱠᱟ ᱱᱚᱣᱟ ᱠᱚ ᱤᱫᱤ ᱠᱟᱛᱮ ᱱᱟᱥᱮ ᱵᱚᱱ ᱛᱷᱩᱛᱤᱭᱟ᱾ ᱦᱚᱞᱟ ᱡᱟᱦᱟᱸ ᱫᱩᱨᱚᱫᱚᱨᱥᱚᱱ ᱠᱮᱱᱫᱨᱚ ᱨᱮ ᱡᱟᱦᱟᱸ ᱱᱟᱦᱟᱜ ᱱᱟᱣᱟ ᱛᱮ ᱰᱤᱰᱤ ᱳᱰᱤᱭᱟ ᱨᱮ ᱥᱟᱱᱛᱟᱲᱤ ᱵᱟᱠᱷᱨᱟ ᱡᱟᱦᱟᱱᱟᱜ ᱴᱷᱟᱶ ᱵᱚᱱ ᱧᱟᱢ ᱠᱮᱜᱼᱟ, ᱟᱨ ᱱᱚᱣᱟ ᱨᱮᱱᱟᱜ ᱪᱮᱫ ᱞᱮᱠᱟ ᱛᱟᱦᱮᱸ ᱠᱟᱱᱟ? ᱢᱟᱱᱮ ᱛᱤᱱᱟᱹᱝ ᱪᱮᱫ ᱞᱮᱠᱟ ᱥᱟᱯᱲᱟᱣ ᱫᱤᱱ, ᱫᱤᱱᱟᱹᱢ ᱦᱤᱞᱳᱜᱟᱜ ᱠᱷᱚᱵᱚᱨ ᱤᱭᱟᱹ ᱠᱟᱱᱟ ᱪᱮ ᱱᱟᱦᱟᱜ ᱡᱟᱦᱟᱸ ᱥᱚᱯᱛᱟᱦᱤᱠ? ᱢᱟᱱᱮ ᱟᱵᱚᱣᱟᱜ ᱰᱤᱢᱟᱱᱰ ᱫᱚ ᱛᱟᱦᱮᱸ ᱠᱟᱱᱟ ᱰᱮᱞᱤ ᱱᱤᱭᱩᱡᱽ ᱱᱟᱦᱟᱜ, ᱟᱨ ᱚᱱᱟ ᱦᱤᱥᱟᱹᱵ ᱛᱮᱜᱮ ᱱᱟᱦᱟᱜ ᱱᱚᱣᱟ ᱢᱟᱱᱮ ᱥᱟᱝᱥᱚᱱ ᱫᱚ ᱦᱮᱡ ᱞᱮᱱᱟ ᱪᱮᱛᱟᱱ ᱠᱷᱚᱱ᱾ ᱟᱫᱚ ᱛᱟᱞᱟᱨᱮ ᱪᱮᱫ ᱞᱮᱠᱟᱨᱮ ᱱᱚᱝᱠᱟᱭᱮᱱ ᱛᱮ ᱤᱭᱟᱹᱭᱮᱱᱟ, ᱚᱱᱮ ᱛᱟᱞᱟ ᱨᱮᱱᱟᱜ ᱵᱟᱝᱨᱤ ᱯᱩᱥᱤ ᱨᱮᱜᱮ ᱱᱟᱦᱟᱜ ᱩᱱᱠᱤᱱ ᱪᱤᱞᱤ ᱚᱥᱱᱤ ᱵᱳᱭᱥᱱᱚᱵ ᱛᱤᱠᱤᱱ ᱱᱟᱦᱟᱜ ᱚᱱᱠᱟ ᱠᱤᱱ ᱩᱪᱷᱟᱹᱱ ᱠᱮᱫ ᱡᱮ ᱥᱟᱯᱛᱟᱦᱤᱠ ᱥᱟᱱᱛᱟᱲᱤ ᱟᱠᱷᱲᱟ ᱩᱪᱷᱟᱹᱱᱚᱜᱼᱟ, ᱨᱟᱥᱴᱨᱚᱯᱚᱛᱤ ᱠᱤᱱ ᱠᱷᱚᱡᱚᱜ ᱠᱟᱱᱟ᱾ ᱟᱪᱪᱷᱟ᱾ ᱚᱱᱟ ᱦᱤᱥᱟᱹᱵ ᱛᱮᱜᱮ ᱱᱟᱦᱟᱜ, ᱦᱳᱭ, ᱚᱱᱟ ᱦᱤᱥᱟᱹᱵ ᱛᱮᱜᱮ ᱟᱫᱚ ᱟᱹᱞᱤᱧ ᱦᱚᱸᱞᱤᱧ ᱟᱸᱡᱚᱢ ᱯᱩᱪᱩᱡ ᱠᱮᱜᱼᱟ, ᱵᱷᱩᱞ ᱠᱮᱜᱼᱟ ᱞᱤᱧ, ᱢᱟᱱᱮ ᱤᱧ ᱥᱟᱯᱛᱟᱦᱤᱠ ᱢᱟ ᱵᱟᱝ ᱦᱮᱡ ᱟᱠᱟᱱᱟ, ᱚᱱᱟ ᱢᱟ ᱫᱤᱱᱟᱹᱢᱟᱜ ᱠᱟᱱᱟ, ᱟᱨ ᱪᱮᱫ ᱞᱮᱠᱟᱨᱮ ᱥᱟᱯᱛᱟᱦᱤᱠ ᱠᱤᱱ ᱰᱤᱠᱞᱮᱭᱟᱨ ᱠᱮᱜᱼᱟ? ᱟᱫᱚ ᱚᱱᱟ ᱦᱤᱥᱟᱹᱵ ᱛᱮᱜᱮ ᱱᱟᱦᱟᱜ ᱥᱟᱯᱛᱟᱦᱤᱠ ᱫᱚᱠᱚ ᱤᱭᱟᱹ ᱠᱟᱜᱼᱟ ᱠᱚ᱾ ᱮᱱᱠᱷᱟᱱ ᱱᱤᱛᱚᱜᱟᱜ ᱡᱟᱦᱟᱸ ᱞᱮᱠᱟ, ᱡᱟᱦᱟᱸ ᱦᱤᱞᱳᱜ ᱠᱷᱚᱱ ᱠᱟᱹᱢᱤ ᱪᱟᱞᱟᱜ ᱠᱟᱱᱟ, ᱢᱮᱱᱫᱚ ᱦᱚᱞᱟ ᱠᱷᱚᱱ ᱡᱟᱦᱟᱸ ᱞᱮᱠᱟ ᱱᱤᱭᱩᱡᱽ ᱢᱟ ᱱᱟᱦᱟᱜ ᱯᱟᱥᱱᱟᱣ ᱵᱟᱲᱟᱜ ᱠᱟᱱᱟ, ᱚᱸᱰᱮ ᱠᱷᱚᱱ ᱪᱮᱫ ᱞᱮᱠᱟ ᱚᱱᱢᱟᱱᱚᱜ ᱠᱟᱱᱟ ᱥᱟᱯᱛᱟᱦᱤᱠ ᱠᱚ, ᱡᱮᱦᱮᱛᱩ ᱚᱱᱟ ᱡᱟᱭᱜᱟ ᱨᱮ ᱟᱹᱵᱤᱱᱟᱜ ᱢᱮᱫ ᱪᱤᱛᱟᱹᱨ ᱦᱚᱸ ᱧᱮᱞᱚᱜᱚᱜ ᱠᱟᱱ ᱛᱟᱦᱮᱸᱫ, ᱚᱱᱟ ᱡᱟᱭᱜᱟ ᱨᱮ ᱟᱹᱵᱤᱱ ᱦᱚᱸ ᱮᱴᱮᱱᱰ ᱵᱤᱱ ᱛᱟᱦᱮᱸ ᱠᱟᱱᱟ, ᱚᱸᱰᱮ ᱚᱠᱟ ᱞᱮᱠᱟᱱᱟᱜ ᱜᱟᱞᱚᱪ ᱦᱚᱸ ᱛᱟᱦᱮᱸ ᱠᱟᱱᱟ? ᱦᱳᱭ, ᱜᱟᱞᱚᱪ ᱫᱚ ᱱᱚᱝᱠᱟ ᱜᱮ ᱛᱟᱦᱮᱸ ᱠᱟᱱᱟ, ᱱᱚᱣᱟ ᱫᱚ ᱴᱮᱢᱯᱳᱨᱟᱨᱤ ᱱᱟᱦᱟᱜ ᱱᱚᱝᱠᱟ ᱥᱟᱯᱛᱟᱦᱤᱠ ᱫᱚᱠᱚ ᱪᱟᱹᱞᱩᱭᱟ᱾ ᱦᱮᱸ, ᱛᱤᱱᱟᱹᱜ ᱫᱤᱱ ᱛᱟᱭᱚᱢ ᱱᱟᱜ ᱱᱩᱠᱩ ᱟᱵᱚ ᱡᱟᱦᱟᱱᱟᱜ ᱢᱟᱱᱮ ᱠᱷᱚᱵᱚᱨ ᱯᱟᱲᱦᱟᱣ ᱠᱚ ᱱᱟᱜ ᱠᱚ ᱡᱩᱫᱤ ᱠᱚ ᱵᱮᱥ ᱫᱷᱟᱨᱟ ᱠᱚ ᱯᱟᱲᱦᱟᱣ ᱫᱟᱲᱮᱭᱟᱜ ᱠᱟᱱᱟ ᱠᱚ, ᱛᱟᱦᱚᱞᱮ ᱠᱷᱟᱱ ᱛᱟᱭᱚᱢ ᱛᱮᱫᱚ ᱚᱱᱟ ᱫᱚ ᱨᱮᱜᱩᱞᱟᱨ, ᱢᱟᱱᱮ ᱰᱮᱞᱤ ᱦᱤᱥᱟᱹᱵ ᱛᱮᱠᱚ ᱪᱟᱹᱞᱩᱭᱟᱠᱚ ᱢᱮᱱᱛᱮ ᱠᱚ ᱢᱮᱱ ᱦᱚᱪᱚᱭᱮᱫᱼᱟ ᱱᱟᱜ᱾ ᱟᱪᱪᱷᱟ᱾ ᱟᱨ ᱜᱚᱢᱠᱮ, ᱱᱤᱛᱚᱜ ᱞᱟᱹᱜᱤᱫ ᱟᱯᱰᱮᱴ ᱫᱚ ᱠᱷᱟᱹᱞᱤ ᱡᱟᱦᱟᱸ ᱠᱤ ᱩᱭᱤᱠᱞᱤ ᱡᱟᱦᱟᱸ ᱛᱟᱦᱮᱱ ᱠᱟᱱᱟ, ᱵᱟᱝᱠᱷᱟᱱ ᱥᱟᱯᱛᱟᱦᱤᱠ ᱡᱟᱦᱟᱸ ᱛᱟᱦᱮᱱ ᱠᱟᱱᱟ, ᱥᱟᱱᱛᱟᱲ ᱡᱟᱦᱟᱸ ᱪᱮᱱᱮᱞ ᱢᱮᱱᱟᱜ ᱟᱠᱟᱫ, ᱥᱟᱱᱛᱟᱲ ᱥᱩᱢᱩᱝ ᱜᱮ ᱚᱸᱰᱮ ᱠᱷᱚᱱ ᱵᱨᱚᱰᱠᱟᱥᱴᱚᱜᱼᱟ, ᱵᱟᱝᱠᱷᱟᱱ ᱡᱟᱦᱟᱸ ᱴᱮᱞᱤᱵᱷᱤᱡᱚᱱ ᱨᱮ ᱱᱚᱣᱟ ᱜᱮ ᱫᱮᱠᱷᱟᱣᱟᱭ ᱪᱮ ᱟᱨᱦᱚᱸ ᱮᱴᱟᱜ ᱞᱮᱝᱜᱩᱭᱮᱡᱽ ᱠᱚ, ᱡᱟᱦᱟᱸ ᱞᱮᱠᱟ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱚᱸᱰᱮ ᱛᱩᱞᱩᱡᱟ? ᱟᱫᱚ ᱱᱤᱭᱩᱡᱽ ᱨᱮ ᱡᱟᱦᱟᱸ ᱜᱮ ᱱᱟᱦᱟᱜ ᱟᱠᱚ ᱠᱚ ᱥᱟᱯᱲᱟᱣ ᱟᱠᱚ, ᱮᱴᱟᱜ ᱢᱟᱱᱮ ᱟᱹᱫᱤᱵᱟᱹᱥᱤ ᱠᱚᱣᱟᱜ ᱫᱚ ᱵᱟᱝ, ᱱᱚᱣᱟ ᱫᱚ ᱥᱟᱱᱛᱟᱲ ᱥᱩᱢᱩᱝᱟᱜ ᱞᱮᱠᱟ ᱫᱷᱟᱨᱟ ᱜᱮ, ᱥᱟᱱᱛᱟᱲ ᱛᱮᱜᱮ ᱱᱟᱦᱟᱜ ᱤᱭᱟᱹᱜᱼᱟ, ᱩᱪᱷᱟᱹᱱᱚᱜᱼᱟ᱾ ᱛᱚᱵᱮ ᱱᱤᱭᱩᱡᱽ ᱨᱮᱫᱚ ᱢᱟᱱᱮ ᱡᱚᱛᱚ ᱜᱮᱠᱚ ᱧᱟᱢᱟ ᱱᱟᱦᱟᱜ᱾ ᱡᱚᱛᱚ ᱜᱮᱠᱚ ᱧᱟᱢᱟ, ᱢᱟᱱᱮ ᱱᱤᱭᱩᱡᱽ ᱨᱮ ᱡᱟᱦᱟᱸ ᱞᱮᱠᱟ ᱠᱚ ᱥᱟᱯᱲᱟᱣᱮᱫᱼᱟ, ᱚᱱᱟ ᱦᱤᱥᱟᱹᱵ ᱛᱮ ᱱᱟᱦᱟᱜ ᱠᱚ ᱩᱪᱷᱟᱹᱱᱟ᱾ ᱟᱪᱪᱷᱟ᱾ ᱟᱨ ᱳᱰᱤᱭᱟ ᱥᱚᱢᱟᱪᱟᱨ ᱠᱚ ᱡᱟᱦᱟᱸ ᱞᱮᱠᱟ ᱠᱚ ᱩᱪᱷᱟᱹᱱᱮᱜᱼᱟ, ᱚᱱᱠᱟ ᱜᱮ ᱱᱟᱦᱟᱜ᱾ ᱟᱨ ᱡᱟᱦᱟᱸ ᱞᱮᱠᱟ ᱦᱚᱞᱟ ᱢᱤᱫᱴᱟᱝ ᱪᱤᱛᱟᱹᱨ ᱦᱚᱸ ᱚᱱᱠᱟᱱᱟᱜ ᱧᱮᱞ ᱞᱮᱱᱟ, ᱨᱟᱥᱴᱨᱚᱯᱚᱛᱤ ᱛᱤᱠᱤᱱ ᱟᱹᱰᱤ ᱥᱟᱨᱦᱟᱣ ᱟᱱᱟᱝ ᱪᱮ ᱰᱤᱰᱤ ᱪᱮᱱᱮᱞ ᱠᱤᱱ ᱥᱟᱨᱦᱟᱣ ᱟᱠᱟᱫᱟ᱾ ᱟᱨ ᱜᱚᱢᱠᱮ, ᱱᱚᱣᱟ ᱱᱤᱭᱩᱡᱽ ᱪᱮᱱᱮᱞ ᱦᱩᱭ ᱞᱮᱱᱠᱷᱟᱱ ᱟᱵᱚ ᱟᱹᱫᱤᱢ ᱠᱚᱣᱟᱜ ᱪᱮ ᱡᱟᱦᱟᱸ ᱞᱮᱠᱟ ᱥᱟᱱᱛᱟᱲ ᱜᱟᱛᱟᱠ ᱨᱮᱱ ᱦᱚᱲ ᱠᱚ ᱡᱟᱦᱟᱸ ᱨᱮ ᱟᱭᱢᱟ ᱡᱟᱭᱜᱟ ᱨᱮᱠᱚ ᱛᱟᱦᱮᱱ ᱠᱟᱱᱟ, ᱟᱨ ᱱᱩᱠᱩ ᱠᱚᱣᱟᱜ ᱛᱤᱱᱟᱹᱝ ᱱᱟᱯᱟᱭ ᱦᱩᱭ ᱫᱟᱲᱮᱭᱟᱜᱼᱟ ᱪᱮ ᱱᱟᱯᱟᱭ ᱠᱟᱛᱷᱟ ᱥᱟᱸᱫᱮᱥ ᱥᱮᱴᱮᱨ ᱫᱟᱲᱮᱭᱟᱜᱼᱟ, ᱪᱮᱫ ᱞᱮᱠᱟ ᱵᱤᱱ ᱟᱹᱭᱠᱟᱹᱣᱟ ᱟᱹᱵᱤᱱ? ᱢᱟᱱᱮ ᱚᱱᱟ ᱱᱟᱯᱟᱭ ᱥᱟᱸᱫᱮᱥ ᱥᱮᱴᱮᱨ ᱞᱟᱹᱜᱤᱫ ᱛᱮᱜᱮ ᱦᱟᱸᱜ ᱱᱚᱣᱟ ᱢᱟ ᱠᱩᱨᱩᱢᱩᱴᱩ ᱪᱷᱩᱴᱟᱹᱣ ᱠᱟᱱᱟ ᱵᱚᱱ᱾ ᱦᱮᱸ, ᱢᱟᱱᱮ ᱫᱮᱥ ᱫᱤᱥᱚᱢ ᱨᱮᱭᱟᱜ ᱪᱮ ᱡᱮᱜᱮᱛ ᱨᱮᱭᱟᱜ ᱡᱟᱦᱟᱸ ᱜᱮ ᱠᱷᱚᱵᱚᱨ, ᱫᱤᱱᱟᱹᱢ ᱠᱷᱚᱵᱚᱨ, ᱚᱱᱟ ᱫᱤᱱᱟᱹᱢ ᱠᱷᱚᱵᱚᱨ ᱟᱵᱚ ᱥᱟᱱᱛᱟᱲ ᱴᱷᱮᱱ ᱥᱮᱴᱮᱨᱚᱜ ᱢᱟ, ᱚᱱᱟ ᱜᱮ ᱱᱟᱦᱟᱜ ᱟᱵᱚ ᱫᱚᱵᱚᱱ ᱠᱩᱨᱩᱢᱩᱴᱩᱭᱮᱫᱼᱟ᱾ ᱴᱷᱤᱠ᱾ ᱜᱚᱢᱠᱮ, ᱱᱟᱥᱮᱱᱟᱜ ᱱᱚᱰᱮ ᱱᱚᱣᱟ ᱱᱟᱦᱟᱜ ᱱᱟᱥᱮ ᱦᱩᱲᱟᱹᱜ ᱵᱩᱡᱷᱟᱹᱜ ᱠᱟᱱᱟ, ᱡᱟᱦᱟᱸ ᱞᱮᱠᱟ ᱟᱹᱵᱤᱱᱟᱜ ᱠᱟᱛᱷᱟ ᱠᱷᱚᱱ, ᱡᱮ ᱡᱟᱦᱟᱸ ᱞᱮᱠᱟ ᱫᱤᱱᱟᱹᱢ ᱦᱤᱞᱳᱜᱟᱜ ᱢᱤᱫᱴᱟᱝ ᱠᱷᱚᱵᱚᱨ ᱡᱟᱦᱟᱸ ᱞᱮᱠᱟ ᱵᱚᱱ ᱠᱷᱚᱡᱚᱜ ᱠᱟᱱ ᱛᱟᱦᱮᱸᱫ, ᱮᱱᱠᱷᱟᱱ ᱱᱚᱰᱮ ᱦᱚᱸ ᱱᱚᱜᱼᱚᱭ ᱩᱭᱤᱠᱞᱤ ᱱᱟᱦᱟᱜ ᱢᱤᱫᱴᱟᱝ ᱡᱤᱱᱤᱥ ᱱᱟᱦᱟᱜ ᱱᱚᱰᱮ ᱡᱟᱦᱟᱸ ᱞᱮᱠᱟ ᱠᱟᱛᱷᱟ ᱵᱤᱱ ᱢᱮᱱᱮᱫᱼᱟ, ᱡᱟᱦᱟᱸ ᱠᱟᱛᱷᱟ ᱵᱚᱱ ᱵᱟᱲᱟᱭᱟ, ᱠᱟᱛᱷᱟ ᱟᱯᱮ ᱴᱷᱮᱱ ᱥᱮᱴᱮᱨᱟ, ᱡᱟᱦᱟᱸ ᱞᱮᱠᱟ ᱰᱮᱞᱤ ᱵᱮᱥᱤᱥ ᱨᱮ ᱠᱟᱛᱷᱟ, ᱮᱱᱠᱷᱟᱱ ᱚᱱᱟ ᱱᱟᱦᱟᱜ ᱥᱟᱯᱛᱟᱦᱤᱠᱚ ᱠᱟᱜᱼᱟ ᱠᱚ᱾ ᱢᱮᱱᱠᱷᱟᱱ ᱱᱚᱣᱟ ᱪᱮᱫ ᱠᱟᱨᱚᱱ ᱠᱟᱱᱟ, ᱚᱱᱟ ᱜᱚᱢᱠᱮ ᱱᱟᱥᱮᱱᱟᱜ ᱚᱱᱠᱟ ᱵᱟᱲᱟᱭ ᱴᱷᱚᱥ ᱢᱮᱱᱟᱜᱼᱟ ᱡᱟᱦᱟᱱᱟᱜ? ᱟᱫᱚ ᱟᱠᱚᱣᱟᱜ ᱢᱮᱱ ᱦᱤᱥᱟᱹᱵ ᱛᱮ ᱱᱟᱦᱟᱜ ᱱᱤᱛᱚᱜ ᱟᱠᱚ ᱴᱷᱮᱱ ᱚᱱᱠᱟ ᱢᱮᱱ ᱯᱟᱣᱟᱨ ᱵᱟᱹᱱᱩᱜ ᱟᱹᱱᱤᱡ ᱟᱨ ᱴᱮᱠᱱᱤᱠᱮᱞ ᱥᱟᱯᱳᱨᱴ ᱦᱚᱸ ᱵᱟᱹᱱᱩᱜ ᱟᱹᱱᱤᱡ ᱛᱟᱠᱚ᱾ ᱟᱪᱪᱷᱟ᱾ ᱟᱫᱚ ᱚᱱᱟ ᱦᱤᱥᱟᱹᱵ ᱛᱮ ᱱᱟᱦᱟᱜ ᱩᱱᱠᱩ ᱴᱮᱠᱱᱤᱠᱮᱞ ᱥᱟᱯᱳᱨᱴ ᱟᱨ ᱱᱩᱠᱩ ᱨᱤᱯᱳᱨᱴᱟᱨ ᱠᱚ ᱚᱱᱠᱟ ᱵᱟᱹᱱᱩᱜ ᱠᱚ ᱛᱮ ᱱᱟᱦᱟᱜ ᱱᱚᱣᱟ ᱫᱚ ᱴᱮᱢᱯᱳᱨᱟᱨᱤ ᱱᱚᱝᱠᱟ ᱠᱚ ᱪᱟᱹᱞᱩᱭᱮᱫᱼᱟ ᱠᱚ ᱢᱮᱱᱛᱮ ᱠᱚ ᱢᱮᱱ ᱦᱚᱪᱚᱭᱮᱫᱼᱟ᱾ ᱟᱫᱚ ᱟᱵᱚ ᱫᱚ ᱱᱟᱦᱟᱜ ᱱᱚᱝᱠᱟ ᱜᱮᱵᱚᱱ ᱮᱢ ᱟᱠᱟᱫᱼᱟ ᱵᱚᱱ, ᱚᱱᱟ ᱢᱟᱲᱟᱝ ᱨᱮᱦᱚᱸ ᱟᱵᱚ ᱯᱨᱚᱴᱮᱥᱴ ᱫᱚᱵᱚᱱ ᱮᱢ ᱟᱠᱟᱫᱼᱟ ᱡᱮ ᱱᱚᱣᱟ ᱫᱤᱱᱟᱹᱢᱟᱜ ᱡᱤᱱᱤᱥ ᱡᱟᱦᱟᱸ ᱪᱮᱫ ᱞᱮᱠᱟᱛᱮ ᱱᱚᱣᱟ ᱫᱚ ᱩᱭᱤᱠᱞᱤᱜ ᱠᱟᱱᱟ ᱢᱮᱱᱛᱮ᱾ ᱟᱨ ᱥᱟᱶᱛᱮ ᱱᱟᱦᱟᱜ ᱟᱵᱚ ᱦᱚᱸ ᱱᱟᱦᱟᱜ ᱪᱮᱛᱟᱱ ᱥᱮᱫ ᱦᱚᱸ ᱚᱱᱠᱟ ᱪᱤᱴᱷᱤ ᱱᱟᱦᱟᱜ ᱵᱚᱱ ᱚᱞᱮᱫᱼᱟ᱾ ᱴᱷᱤᱠ ᱜᱮᱭᱟ ᱜᱚᱢᱠᱮ, ᱟᱹᱰᱤ ᱥᱟᱨᱦᱟᱣ᱾ ᱟᱫᱚ ᱡᱟᱜᱮ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ